ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ, ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱪᱮᱫ ᱞᱟᱹᱜᱤᱫ ᱟᱞᱯᱚᱱᱟᱭᱮᱫᱟ ᱢᱟᱥᱮ ᱞᱟᱹᱭ ᱯᱮ? ᱛᱮᱦᱮᱧ ᱫᱚ ᱦᱩᱭᱩᱜ ᱠᱟᱱᱟ ᱡᱮ ᱢᱟᱱᱮ ᱯᱩᱥ ᱵᱚᱸᱜᱟ ᱞᱮ ᱟᱹᱜᱩᱭᱮᱭᱟ, ᱡᱟᱦᱟᱸ ᱦᱩᱲᱩ ᱤᱨ ᱠᱟᱛᱮ ᱠᱟᱹᱴᱤᱡ ᱠᱚ ᱫᱚᱦᱚ ᱦᱚᱴᱚ ᱠᱟᱜᱼᱟ, ᱚᱱᱟ ᱜᱮᱠᱚ ᱤᱨ ᱟᱹᱜᱩᱭᱟ, ᱢᱟᱱᱮ ᱯᱩᱥ ᱵᱚᱸᱜᱟ᱾ ᱛᱮᱦᱮᱧ ᱫᱚ ᱚᱱᱟ ᱜᱮᱞᱮ ᱟᱹᱜᱩᱭ ᱞᱟᱹᱜᱤᱫ᱾ ᱟᱨ ᱱᱚᱜᱼᱚᱭ ᱟᱞᱯᱚᱱᱟᱭᱮᱫᱟᱹᱧ, ᱢᱟᱱᱮ ᱱᱚᱛᱮ ᱫᱚ ᱫᱚᱢᱮ ᱠᱚ ᱟᱞᱯᱚᱱᱟᱭᱮᱫᱟ, ᱡᱷᱚᱛᱚ ᱦᱚᱲ ᱜᱮᱠᱚ ᱟᱞᱯᱚᱱᱟᱭᱟ ᱡᱚᱠᱷᱚᱱ ᱯᱩᱥ ᱵᱚᱸᱜᱟ ᱠᱚ ᱟᱹᱜᱩᱭᱮᱭᱟ᱾ ᱟᱨ ᱤᱧ ᱫᱚ ᱞᱟᱦᱟ ᱫᱚ ᱵᱟᱹᱧ ᱵᱟᱲᱟᱭ ᱛᱟᱦᱮᱸᱫ, ᱱᱮᱛᱟᱨ ᱜᱮ, ᱱᱮᱛᱟᱨ ᱵᱚᱞᱛᱮ ᱱᱚᱰᱮ ᱦᱮᱡ ᱠᱟᱛᱮᱧ ᱵᱩᱡᱽ ᱠᱮᱫᱟ᱾ ᱢᱟᱱᱮ ᱤᱧ ᱵᱟᱵᱟ ᱛᱟᱠᱚ ᱴᱷᱮᱱ ᱫᱚ ᱦᱚᱪᱪᱷᱮ ᱚᱸᱰᱮ ᱫᱚ ᱵᱟᱠᱚ ᱟᱹᱜᱩ ᱠᱚᱣᱟ ᱟᱨᱠᱤ, ᱳᱭ ᱡᱚᱱᱱᱚ ᱚᱸᱰᱮ ᱫᱚ ᱵᱟᱹᱧ ᱵᱩᱡᱽ ᱛᱟᱦᱮᱸᱫ᱾ ᱱᱚᱰᱮ ᱦᱮᱡ ᱠᱟᱛᱮ ᱱᱚᱜᱼᱚᱭ, ᱟᱨ ᱱᱤᱭᱟᱹ ᱵᱟᱨ ᱜᱮ ᱯᱳᱭᱞᱳ, ᱦᱟᱱᱟ ᱫᱷᱟᱣ ᱵᱟᱞᱮ ᱟᱹᱜᱩ ᱟᱠᱟᱫ ᱠᱚᱣᱟ, ᱛᱟᱨ ᱞᱟᱦᱟ ᱫᱷᱟᱣ ᱵᱟᱝ᱾ ᱟᱨ ᱱᱚᱜᱼᱚᱭ ᱟᱞᱯᱚᱱᱟᱧ ᱪᱷᱩᱴᱟᱹᱣ ᱠᱟᱱᱟ ᱤᱧ ᱫᱚ᱾ ᱢᱟᱱᱮ ᱟᱹᱞᱤᱧ ᱫᱚ ᱵᱟᱡᱟᱨ ᱞᱤᱧ ᱪᱟᱞᱟᱣ ᱞᱮᱱᱟ ᱮᱱᱟᱱ, ᱡᱷᱚᱛᱚ ᱦᱚᱲ ᱜᱮ, ᱚᱠᱚᱭ ᱚᱲᱟᱜ ᱨᱮ ᱵᱟᱞᱮ ᱛᱟᱦᱮᱸ ᱠᱟᱱᱟ ᱛᱮᱦᱮᱧ ᱫᱚ᱾ ᱵᱟᱵᱟ ᱟᱡ ᱵᱩᱰᱤ ᱦᱚᱸ ᱥᱠᱩᱞ ᱫᱟᱠᱟ ᱤᱥᱤᱱᱮ ᱪᱟᱞᱟᱣ ᱞᱮᱱᱟ, ᱵᱟᱵᱟ ᱟᱡ ᱵᱟᱵᱟ ᱦᱚᱸ ᱵᱟᱡᱟᱨᱮ ᱪᱟᱞᱟᱣ ᱞᱮᱱᱟ, ᱟᱹᱞᱤᱧ ᱦᱚᱸᱞᱤᱧ ᱪᱟᱞᱟᱣ ᱞᱮᱱᱟ, ᱡᱷᱚᱛᱚ ᱦᱚᱲ ᱜᱮ ᱟᱨᱠᱤ᱾ ᱵᱟᱠᱷᱟᱱ ᱮᱱᱟᱱ ᱨᱤᱧ ᱜᱩᱨᱤᱡ ᱥᱟᱯᱷᱟ ᱠᱮᱭᱟ᱾ ᱟᱨ ᱟᱹᱞᱤᱧ ᱫᱚ ᱵᱟᱡᱟᱨ ᱠᱷᱚᱱ ᱦᱮᱡ ᱠᱟᱛᱮ, ᱢᱟᱱᱮ ᱛᱩᱯᱩ ᱠᱟᱛᱮ ᱜᱤᱧ ᱪᱟᱞᱟᱣ ᱠᱟᱱᱟ, ᱦᱮᱡ ᱠᱟᱛᱮ ᱤᱧ ᱜᱩᱨᱤᱡ ᱥᱟᱯᱷᱟ ᱠᱮᱫᱟ, ᱫᱤᱭᱮ ᱱᱚᱜᱼᱚᱭ ᱱᱤᱛᱚᱜ ᱫᱚ ᱠᱟᱹᱴᱤᱡ ᱨᱚᱦᱚᱲ ᱨᱚᱦᱚᱲ ᱠᱟᱱ ᱛᱤᱧᱟᱹ᱾ ᱟᱨ ᱚᱱᱟ ᱪᱮᱛᱟᱱ ᱨᱮᱜᱤᱧ ᱟᱞᱯᱚᱱᱟᱭᱮᱫᱟ, ᱠᱤᱱᱛᱩ ᱠᱷᱩᱵ ᱮᱠᱴᱟ ᱫᱚ ᱢᱟᱱᱮ ᱱᱤᱛᱚᱜ ᱫᱚ ᱵᱟᱝ ᱵᱩᱡᱷᱟᱹᱜᱚᱜ ᱠᱟᱱ ᱛᱤᱧᱟᱹ᱾ ᱢᱟᱱᱮ ᱵᱟᱭ ᱨᱚᱦᱚᱲ ᱞᱮᱱᱠᱷᱟᱱ ᱱᱚᱣᱟ ᱫᱚ ᱵᱟᱝ ᱵᱩᱡᱷᱟᱹᱜᱼᱟ᱾ ᱱᱚᱣᱟ ᱫᱚ ᱦᱚᱞᱚᱝ ᱜᱩᱸᱰᱟᱹ ᱛᱮᱫᱚ ᱵᱟᱹᱧ ᱟᱞᱯᱚᱱᱟᱭᱮᱫᱟ, ᱠᱷᱚᱲᱤ ᱢᱟᱹᱴᱤ ᱛᱮᱜᱮ᱾ ᱟᱨ ᱱᱚᱜᱼᱚᱭ ᱛᱤᱱ ᱜᱷᱟᱹᱲᱤᱡ ᱞᱟᱜᱟᱣᱟᱹᱧ ᱠᱟᱱᱟ᱾ ᱤᱧ ᱫᱚ ᱤᱪᱪᱷᱟᱹ ᱛᱮᱜᱮ ᱩᱱ ᱢᱟᱨᱟᱝ ᱤᱧ ᱟᱞᱯᱚᱱᱟ ᱟᱠᱟᱫᱟ, ᱠᱤᱱᱛᱩ ᱧᱮᱞ ᱫᱟ ᱥᱮ ᱯᱨᱟᱭ ᱦᱚᱲ ᱜᱮ ᱚᱱᱠᱟ ᱠᱚ ᱟᱞᱯᱚᱱᱟ ᱟᱠᱟᱫᱟ, ᱟᱹᱰᱤ ᱵᱚᱲᱚ ᱵᱚᱲᱚ ᱮᱠᱫᱚᱢ ᱠᱷᱟᱹᱨᱟᱹᱭ ᱠᱚ ᱯᱮᱨᱮᱡ ᱟᱠᱟᱫ ᱛᱟᱠᱚᱣᱟ᱾ ᱟᱨ ᱵᱮᱥᱤᱨ ᱵᱷᱟᱜᱽ ᱫᱚ ᱠᱩᱲᱵᱤ ᱚᱲᱟᱜ ᱨᱮᱫᱚ ᱫᱚᱢᱮ ᱢᱟᱱᱮ ᱵᱚᱲᱚ ᱵᱚᱲᱚ ᱠᱩᱲᱤ ᱜᱤᱫᱽᱨᱟᱹ ᱠᱚ ᱢᱮᱱᱟᱜ ᱠᱚᱛᱟ ᱠᱚᱣᱟ ᱟᱨᱠᱤ, ᱟᱹᱰᱤ ᱪᱷᱟᱴ ᱠᱚ ᱟᱞᱯᱚᱱᱟ ᱟᱠᱟᱫᱟ, ᱟᱹᱰᱤ ᱪᱷᱟᱴ ᱧᱮᱞᱚᱜ ᱠᱟᱱ ᱛᱟᱠᱚᱣᱟ᱾ ᱟᱨ ᱤᱧ ᱫᱚ ᱱᱚᱜᱼᱚᱭ ᱯᱳᱭᱞᱳ ᱵᱟᱹᱧ ᱵᱩᱡᱽ ᱫᱟᱲᱮ ᱠᱟᱣᱫᱟ, ᱟᱨ ᱚᱱᱟ ᱫᱟᱜᱽ ᱫᱟᱜᱽ ᱟᱨᱠᱤ ᱯᱮᱭᱟ ᱠᱟᱹᱴᱩᱵ ᱪᱷᱟᱯ ᱠᱚ ᱮᱢ ᱠᱟᱫᱟ, ᱤᱧ ᱫᱚ ᱡᱟᱦᱟᱸ ᱞᱮᱠᱟ ᱮᱠᱫᱚᱢ ᱯᱩᱱᱭᱟ ᱢᱚᱬᱮ ᱜᱚᱴᱮᱱ ᱚᱱᱮ ᱚᱱᱠᱟᱧ ᱮᱢ ᱠᱟᱣᱫᱟ, ᱢᱟᱱᱮ ᱵᱟᱹᱧ ᱵᱩᱡᱽ ᱞᱮᱫᱟ ᱪᱮᱫ ᱞᱮᱠᱟ᱾ ᱠᱟᱞᱚᱢ ᱠᱷᱚᱱ ᱫᱚ ᱵᱷᱟᱜᱮ ᱴᱷᱤᱠ ᱤᱧ ᱦᱚᱧ ᱤᱭᱟᱹᱭᱟ᱾ ᱟᱨ ᱱᱚᱜᱼᱚᱭ ᱱᱤᱛᱚᱜ ᱫᱚ ᱢᱟᱱᱮ ᱪᱟᱞᱟᱜ ᱞᱟᱹᱜᱤᱫ ᱠᱤᱱ ᱠᱷᱮᱛ, ᱚᱱᱟᱜᱮ ᱯᱷᱩᱲᱩᱜ ᱤᱧ ᱡᱩᱛ ᱫᱟ, ᱯᱮᱭᱟ ᱯᱷᱩᱲᱩᱜ ᱞᱟᱜᱟᱜᱼᱟ, ᱚᱱᱟᱨᱮ ᱪᱮᱫ ᱠᱚ ᱫᱚᱦᱚᱭ ᱦᱩᱭᱩᱜᱼᱟ᱾ ᱱᱚᱜᱼᱚᱭ ᱡᱩᱛ ᱤᱧ ᱞᱟᱜᱟᱣ ᱟᱠᱟᱱᱟ᱾ ᱢᱟᱱᱮ ᱪᱮᱫ ᱤᱧ ᱞᱟᱹᱭᱟ, ᱥᱟᱠᱟᱢ ᱦᱚᱸ ᱵᱟᱞᱮ ᱟᱹᱜᱩ ᱠᱟᱫᱟ, ᱵᱮᱨᱮᱞ ᱥᱟᱠᱟᱢ ᱫᱚ᱾ ᱟᱨ ᱱᱚᱣᱟ ᱥᱟᱠᱟᱢ ᱫᱚ ᱛᱟᱦᱮᱸ ᱠᱟᱱᱟ ᱚᱲᱟᱜ ᱨᱮ, ᱦᱟᱱᱮ ᱩᱱ ᱥᱚᱢᱚᱭ ᱞᱮ ᱟᱹᱜᱩ ᱞᱮᱫᱟ᱾ ᱛᱚ ᱱᱚᱣᱟ ᱥᱟᱠᱟᱢ ᱛᱮᱜᱮ ᱠᱟᱹᱢᱤ ᱫᱚ ᱪᱟᱞᱟᱜᱼᱟ, ᱳᱭ ᱡᱚᱱᱱᱚ ᱱᱚᱣᱟ ᱛᱮᱜᱮ ᱞᱮ, ᱱᱚᱣᱟ ᱜᱮ ᱟᱨᱠᱤᱧ ᱯᱷᱩᱲᱩᱜ ᱫᱟ᱾ ᱵᱟᱠᱷᱟᱱ ᱥᱟᱠᱟᱢ ᱟᱹᱜᱩ ᱞᱮᱠᱷᱟᱱ ᱫᱚ ᱜᱟᱱ ᱠᱚᱜᱼᱟ, ᱥᱩᱨ ᱜᱮ ᱛᱟᱞᱮᱭᱟ ᱵᱤᱨ ᱫᱚ᱾ ᱟᱫᱚ ᱚᱠᱚᱭ ᱩᱱᱟᱹᱜ ᱮ ᱫᱤᱥᱟᱹ ᱞᱮᱫᱟ, ᱮᱱᱟᱱ ᱫᱚ ᱚᱠᱚᱭ ᱦᱚᱸ ᱵᱟᱞᱮ ᱫᱤᱥᱟᱹ ᱠᱟᱫᱟ, ᱡᱷᱚᱛᱚ ᱵᱟᱞᱮ ᱛᱟᱦᱮᱸ ᱠᱟᱱᱟ ᱚᱲᱟᱜ ᱨᱮ ᱚᱠᱚᱭ ᱦᱚᱸ᱾ ᱟᱨ ᱵᱟᱵᱟ ᱛᱟᱨᱟᱥᱤᱧ ᱵᱮᱲᱟᱭ ᱠᱳᱞ ᱞᱮᱫ ᱛᱟᱦᱮᱸᱫ ᱟᱨᱠᱤ᱾ ᱳᱭ ᱡᱚᱱᱱᱚ ᱟᱫᱚ ᱨᱚᱦᱚᱲ ᱥᱟᱠᱟᱢ ᱛᱮᱜᱮ ᱞᱮ ᱠᱟᱹᱢᱤ ᱪᱟᱞᱟᱜᱼᱟ, ᱱᱚᱣᱟ ᱛᱮᱜᱮ ᱥᱟᱠᱟᱢ ᱱᱤᱭᱮ ᱫᱚᱨᱠᱟᱨ᱾ ᱟᱨ ᱱᱚᱜᱼᱚᱭ ᱦᱚᱸᱜᱼᱚ ᱱᱚᱝᱠᱟ ᱯᱷᱩ ᱡᱩᱛ ᱦᱩᱭ ᱠᱟᱱ ᱛᱤᱧᱟᱹ᱾ ᱢᱟᱱᱮ ᱢᱳᱴ ᱯᱮᱭᱟ ᱯᱷᱩᱲᱩᱜ ᱤᱧ ᱡᱩᱛ ᱠᱟᱫᱟ᱾ ᱢᱤᱫᱴᱮᱡ ᱫᱚ ᱵᱟᱦᱟ ᱠᱚ, ᱢᱤᱫᱴᱮᱡ ᱫᱚ ᱛᱟᱵᱮᱱ, ᱜᱩᱲ, ᱵᱟᱛᱟᱥᱟ, ᱚᱱᱟ ᱠᱚ ᱢᱮᱱᱟᱜᱼᱟ᱾ ᱟᱨ ᱢᱤᱫᱴᱮᱡ ᱨᱮᱫᱚ ᱫᱷᱩᱯ, ᱫᱤᱭᱟᱹ ᱥᱤᱞᱟᱹᱭ ᱟᱨ ᱥᱤᱸᱫᱩᱨ, ᱚᱱᱟ ᱠᱚᱜᱮ ᱢᱮᱱᱟᱜᱼᱟ᱾ ᱢᱟᱱᱮ ᱵᱟᱵᱟ ᱟᱡ ᱵᱩᱰᱤ ᱠᱮᱢᱮᱨᱟᱧ ᱥᱟᱵ ᱦᱚᱪᱚ ᱠᱟᱫᱮᱭᱟ, ᱩᱱᱤ ᱥᱟᱵ ᱟᱠᱟᱫᱟᱭ᱾ ᱫᱤᱭᱮ ᱚᱱᱟ ᱠᱟᱹᱴᱩᱵ ᱠᱚᱭ ᱫᱤᱥᱟᱹ ᱦᱚᱪᱚᱭᱮᱫ ᱛᱟᱭᱟ᱾ ᱢᱟᱱᱮ ᱪᱮᱫ ᱤᱧ ᱞᱟᱹᱭᱟ, ᱩᱱᱤ ᱫᱚ ᱵᱟᱭ ᱵᱩᱡᱟ ᱛᱚ ᱪᱮᱫ ᱞᱮᱠᱟ ᱠᱮᱢᱮᱨᱟ ᱥᱟᱵ ᱦᱩᱭᱩᱜᱼᱟ᱾ ᱢᱟᱱᱮ ᱥᱟᱵ ᱦᱚᱪᱚ ᱠᱟᱫᱮ ᱜᱤᱭᱟᱹᱧ, ᱮᱭ ᱵᱚᱲᱚ ᱠᱟᱛᱷᱟ, ᱢᱟᱱᱮ ᱥᱟᱵ ᱠᱟᱣᱫᱤᱧᱟ, ᱮᱭ ᱵᱚᱲᱚ ᱠᱟᱛᱷᱟ ᱟᱨᱠᱤ᱾ ᱛᱚ ᱮᱠᱞᱟ ᱜᱮ ᱚᱲᱟᱜ ᱨᱮᱞᱮ ᱛᱟᱦᱮᱱᱟ, ᱮᱠᱞᱟ ᱫᱚ ᱵᱟᱝ ᱴᱷᱤᱠ, ᱟᱞᱮ ᱢᱚᱛᱚ ᱜᱮ᱾ ᱛᱚ ᱥᱟᱵ ᱦᱚᱪᱚ ᱦᱚᱸ ᱫᱚᱨᱠᱟᱨ, ᱩᱱᱤ ᱡᱟᱦᱟᱸ ᱛᱤᱥᱮ ᱥᱟᱵ ᱟᱹᱧᱟ, ᱳᱭ ᱡᱚᱱᱱᱚ ᱟᱡ ᱜᱮ ᱥᱟᱵ ᱦᱚᱪᱚ ᱠᱟᱫᱮᱭᱟ᱾ ᱟᱨ ᱱᱚᱜᱼᱚᱭ ᱱᱚᱣᱟ ᱠᱚ ᱥᱟᱡᱟᱣ ᱠᱚ ᱦᱩᱭ ᱟᱠᱟᱱ ᱛᱤᱧᱟᱹ᱾ ᱟᱨ ᱚᱱᱟ ᱞᱚᱴᱟ ᱟᱨ ᱫᱟᱛᱨᱚᱢ, ᱢᱟᱱᱮ ᱡᱟᱦᱟᱸ ᱦᱩᱲᱩ ᱢᱮᱱᱟᱜᱼᱟ, ᱚᱱᱟ ᱤᱨ ᱟᱹᱜᱩᱭ ᱦᱩᱭᱩᱜᱼᱟ᱾ ᱟᱨ ᱞᱚᱴᱟ ᱛᱮᱫᱚ ᱫᱟᱜ ᱠᱤᱱ ᱤᱫᱤᱭᱟ᱾ ᱟᱨ ᱱᱚᱛᱮ ᱦᱚᱸ ᱵᱟᱵᱟ ᱟᱡ ᱵᱟᱵᱟᱭ ᱨᱮᱰᱤᱜ ᱠᱟᱱᱟ, ᱱᱚᱜᱼᱚᱭ ᱧᱮᱞᱮ ᱯᱮ ᱡᱷᱚᱛᱚ ᱦᱚᱲ᱾ ᱟᱨ ᱫᱷᱩᱛᱤ ᱠᱟᱛᱮ ᱪᱟᱞᱟᱣ ᱦᱩᱭᱩᱜᱼᱟ ᱧᱤᱫᱟᱹ᱾ ᱟᱨ ᱱᱚᱜᱼᱚᱭ ᱱᱚᱸᱰᱮ ᱫᱚ ᱢᱮᱛᱟᱭ ᱠᱟᱹᱱᱟᱹᱧ, ᱫᱮᱠ ᱤᱧ ᱵᱷᱤᱰᱤᱭᱳ ᱢᱮᱭᱟ, ᱪᱮᱫ ᱞᱮᱠᱟᱢ ᱧᱮᱞᱚᱜ ᱠᱟᱱᱟ ᱫᱷᱩᱛᱤ ᱠᱟᱛᱮ ᱮᱠᱫᱚᱢ᱾ ᱟᱫᱚ ᱛᱤᱸᱜᱩ ᱟᱠᱟᱱᱟᱭ ᱟᱨ ᱤᱧ ᱫᱚ ᱱᱚᱜᱼᱚᱭ ᱠᱮᱢᱮᱨᱟᱭ ᱠᱟᱹᱱᱟᱹᱧ᱾ ᱵᱮᱱᱟᱣ ᱵᱚᱸᱜᱟ ᱞᱮᱠᱟᱭ ᱛᱤᱸᱜᱩ ᱟᱠᱟᱱᱟ᱾ ᱵᱟᱵᱟ ᱟᱡ ᱵᱩᱰᱤ ᱟᱨ ᱵᱟᱵᱟ ᱟᱡ ᱵᱟᱵᱟ ᱫᱚ ᱵᱚᱸᱜᱟ ᱟᱹᱜᱩ ᱠᱤᱱ ᱪᱟᱞᱟᱣ ᱮᱱᱟ, ᱟᱨ ᱟᱹᱞᱤᱧ ᱫᱚ ᱚᱲᱟᱜ ᱨᱮ᱾ ᱡᱩᱫᱤ ᱵᱟᱵᱟ ᱵᱮᱸᱜᱮᱫ ᱛᱟᱦᱮᱸ ᱠᱚᱜᱼᱟ, ᱦᱚᱭᱛᱳ ᱟᱹᱞᱤᱧ ᱦᱚᱸᱞᱤᱧ ᱪᱟᱞᱟᱣ ᱠᱚᱜᱼᱟ᱾ ᱟᱨ ᱛᱮᱦᱮᱧ ᱫᱚ ᱥᱮ ᱱᱚᱣᱟ ᱟᱛᱳ ᱨᱮᱱ ᱯᱨᱟᱭ ᱜᱮ ᱢᱟᱱᱮ ᱵᱚᱸᱜᱟ ᱠᱚ ᱟᱹᱜᱩᱭᱮᱫ ᱠᱟᱱᱟ, ᱢᱟᱱᱮ ᱩᱱᱠᱩ ᱫᱚ ᱯᱩᱥ ᱵᱚᱸᱜᱟ ᱠᱟᱱᱟ ᱠᱚ᱾ ᱟᱨ ᱤᱧ ᱫᱚ ᱯᱟᱹᱭᱞᱟᱹᱧ ᱧᱮᱞ ᱮᱫᱟ, ᱢᱟᱱᱮ ᱦᱟᱸᱰᱮ ᱤᱧ ᱵᱟᱵᱟ ᱛᱟᱠᱚ ᱴᱷᱮᱱ ᱫᱚ ᱥᱮ ᱵᱟᱠᱚ ᱟᱹᱜᱩ ᱠᱚᱣᱟ ᱟᱨᱠᱤ, ᱤᱧ ᱠᱟᱛᱮ ᱵᱟᱹᱧ ᱵᱟᱲᱟᱭ ᱛᱟᱦᱮᱸᱫ ᱪᱮᱫ ᱞᱮᱠᱟ, ᱢᱟᱱᱮ ᱱᱚᱜᱼᱚᱭ ᱯᱟᱹᱭᱞᱟᱹᱧ ᱧᱮᱞ ᱠᱮᱫᱟ, ᱵᱷᱟᱜᱮ ᱜᱤᱧ ᱵᱩᱡᱽ ᱠᱮᱫᱟ ᱟᱨᱠᱤ᱾ ᱟᱞᱯᱚᱱᱤᱭᱟᱹ ᱠᱚ ᱮᱢᱱᱤ ᱛᱮᱜᱮ, ᱵᱟᱠᱷᱟᱱ ᱟᱞᱯᱚᱱᱤᱭᱟᱹ ᱫᱚ ᱚᱠᱚᱭ ᱟᱞᱯᱚᱱᱤᱭᱟᱹ ᱵᱟᱲᱟᱭᱟ ᱱᱤᱛᱚᱜ ᱫᱚ, ᱠᱤᱱᱛᱩ ᱯᱩᱥ ᱵᱚᱸᱜᱟ ᱨᱮᱫᱚ ᱠᱚ ᱟᱞᱯᱚᱱᱤᱭᱟᱹ᱾ ᱟᱨᱦᱚᱸ ᱟᱹᱰᱤ ᱩᱥᱛᱟᱹᱨ ᱦᱚᱲ ᱠᱚ ᱪᱟᱞᱟᱣᱱᱟ, ᱟᱹᱠᱤᱱ ᱠᱤᱱ ᱪᱟᱞᱟᱣᱱᱟ, ᱧᱮᱞ ᱠᱮᱫ ᱠᱤᱱ᱾ ᱟᱨ ᱠᱚᱨᱱᱚ ᱛᱟᱠᱚ ᱦᱚᱸᱠᱚ ᱪᱟᱞᱟᱣᱱᱟ, ᱠᱚᱨᱱᱚ ᱟᱡ ᱢᱟ, ᱠᱚᱨᱱᱚ ᱟᱹᱠᱤᱱ ᱦᱚᱸ᱾ ᱟᱨ ᱵᱟᱵᱟ, ᱟᱡ ᱵᱟᱵᱟ, ᱵᱟᱵᱟ ᱟᱡ ᱵᱩᱰᱤ ᱦᱚᱸᱠᱤᱱ ᱪᱟᱞᱟᱣ ᱠᱟᱱᱟ, ᱛᱤᱨᱮ ᱠᱤᱱ ᱦᱤᱡᱩᱜ ᱠᱟᱱᱟ ᱱᱟᱜ ᱠᱷᱟᱱ᱾ ᱟᱨ ᱯᱤᱴᱷᱟᱹ ᱤᱥᱤᱱ ᱦᱩᱭᱩᱜᱼᱟ, ᱜᱩᱲ ᱠᱚᱧ ᱟᱹᱜᱩ ᱠᱟᱫᱟ, ᱥᱩᱡᱤ ᱠᱚ, ᱢᱟᱱᱮ ᱦᱳᱲᱳ ᱦᱚᱞᱚᱝ ᱛᱮᱜᱮ, ᱢᱟᱱᱮ ᱜᱩᱲ ᱯᱤᱴᱷᱟᱹ ᱟᱨᱠᱤ, ᱫᱩᱞ ᱯᱤᱴᱷᱟᱹ ᱞᱟᱹᱜᱤᱫ᱾ ᱛᱤᱱᱟᱹᱜ ᱠᱤᱱ ᱫᱮᱨᱤᱭᱮᱫᱟ᱾ ᱟᱨ ᱢᱤᱫᱴᱮᱡ ᱥᱤᱢ ᱮᱛᱚᱭ ᱪᱮᱪᱟᱜ ᱠᱟᱱ ᱛᱟᱞᱮ, ᱡᱟ ᱪᱷᱟᱛᱟ ᱟᱸᱡᱚᱢᱚᱜ ᱠᱟᱱᱟ, ᱪᱤᱠᱟᱹᱜ ᱠᱟᱱ ᱪᱚᱭ, ᱠᱚᱠᱚ ᱠᱚᱠᱚᱜ ᱠᱟᱱᱟᱭ᱾ ᱮᱠᱷᱚᱱ ᱵᱟᱵᱟᱭ ᱡᱟᱹᱯᱤᱫ ᱠᱮᱫᱟ, ᱵᱮᱨᱮᱫ ᱜᱚᱫ ᱠᱟᱭᱟ᱾ ᱨᱮᱭᱟᱲ ᱛᱮᱪᱚ ᱠᱚ ᱨᱟᱜᱮᱫ, ᱪᱮᱫ ᱛᱮᱪᱚ ᱠᱤ ᱡᱟᱹᱱᱤ ᱪᱚ, ᱚᱠᱚᱭ ᱠᱚ ᱨᱮᱭᱟᱲᱮᱫ ᱠᱚᱣᱟ᱾ ᱤᱧ ᱟᱹᱰᱤ ᱜᱷᱟᱹᱲᱤᱡ ᱥᱳᱭᱮᱴᱟᱨ ᱵᱟᱹᱧ ᱦᱚᱨᱚᱜ ᱦᱟᱛᱟᱲ ᱞᱮᱫᱟ, ᱠᱤᱱᱛᱩ ᱢᱮᱱᱫᱟ ᱪᱮᱫᱟᱜ ᱨᱮᱭᱟᱲᱤᱧ ᱠᱟᱱᱟ ᱵᱷᱟᱞᱟ, ᱟᱹᱰᱤ ᱜᱷᱟᱹᱲᱤᱡ ᱤᱧ ᱩᱭᱦᱟᱹᱨ ᱵᱟᱲᱟᱭᱮᱫᱟ, ᱦᱟᱱᱛᱮ ᱱᱟᱛᱮᱜ ᱠᱟᱹᱱᱟᱹᱧ᱾ ᱡᱚᱠᱷᱚᱱᱤᱧ ᱫᱤᱥᱟᱹᱭᱮᱫᱟ ᱡᱮ ᱥᱳᱭᱮᱴᱟᱨ ᱜᱮ ᱵᱟᱹᱧ ᱦᱚᱨᱚᱜ ᱟᱠᱟᱫᱟ, ᱳᱭ ᱡᱚᱱᱱᱚ ᱨᱟᱵᱟᱝᱤᱧ ᱠᱟᱱᱟ᱾ ᱪᱷᱚᱴᱯᱚᱴᱤᱧ ᱦᱚᱨᱚᱜ ᱠᱮᱫ ᱛᱤᱧᱟᱹ᱾ ᱢᱟᱱᱮ ᱦᱚᱞᱟ ᱫᱚᱧ ᱥᱟᱵᱚᱱ ᱞᱮᱫ ᱛᱤᱧ ᱛᱮ ᱦᱚᱞᱟ ᱵᱟᱹᱧ ᱦᱚᱨᱚᱜ ᱟᱠᱟᱫᱟ, ᱳᱭ ᱡᱚᱱᱱᱚ ᱵᱟᱹᱧ ᱵᱩᱡᱽ ᱫᱟᱲᱮᱭᱟᱜ ᱠᱟᱱᱟ ᱪᱮᱫᱟᱜ ᱚᱱᱠᱟᱧ ᱵᱩᱡᱽ ᱮᱫᱟ ᱨᱮᱭᱟᱲ ᱫᱚ᱾ ᱱᱚᱜᱼᱚᱭ ᱥᱳᱭᱮᱴᱟᱨ ᱠᱚᱧ ᱦᱚᱨᱚᱜ ᱠᱮᱫᱟ, ᱦᱟᱯᱮ ᱛᱤᱨᱮᱠᱤᱱ ᱦᱤᱡᱩᱜ ᱠᱟᱱᱟ, ᱚᱯᱮᱠᱠᱷᱟ ᱨᱤᱧ ᱛᱟᱦᱮᱸ ᱦᱟᱛᱟᱲᱚᱜᱼᱟ᱾ ᱟᱨ ᱱᱚᱜᱼᱚᱭ ᱱᱤᱛᱚᱜ ᱫᱚᱠᱚ ᱨᱩᱣᱟᱹᱲ ᱮᱱᱟ᱾ ᱟᱨ ᱩᱱᱤ ᱪᱟᱞᱟᱣ ᱫᱟᱨᱟ ᱞᱮᱱᱟ, ᱩᱱᱤ ᱦᱚᱸ, ᱩᱱᱠᱩ ᱦᱚᱸᱠᱚ ᱟᱹᱜᱩ ᱠᱟᱫᱮᱭᱟ ᱦᱚᱞᱟ ᱢᱟᱦᱫᱮᱨ ᱨᱮᱜᱮ᱾ ᱟᱨ ᱱᱚᱜᱼᱚᱭ ᱚᱲᱟᱜ ᱵᱟᱭ ᱦᱩᱭᱩᱜᱼᱟ, ᱢᱟᱱᱮ ᱯᱟᱹᱭᱞᱟᱹᱧ ᱧᱮᱞ ᱫᱟ ᱛᱚ᱾ ᱱᱚᱜᱼᱚᱭ ᱡᱩᱫᱤ ᱵᱟᱵᱟᱭ ᱵᱮᱸᱜᱮᱫ ᱠᱚᱜᱼᱟ, ᱟᱹᱞᱤᱧ ᱦᱚᱸᱞᱤᱧ ᱪᱟᱞᱟᱣ ᱠᱚᱜᱼᱟ, ᱵᱟᱵᱟᱭ ᱡᱟᱹᱯᱤᱫ ᱠᱟᱫ ᱛᱮ᱾ ᱟᱨ ᱱᱚᱜᱼᱚᱭ ᱚᱲᱟᱜ ᱵᱷᱤᱛᱨᱤ ᱨᱮ ᱵᱟᱭ ᱠᱮᱫᱮᱭᱟᱭ, ᱡᱚᱦᱟᱨ ᱦᱚᱴᱚᱣᱟᱭᱟᱭ᱾ ᱢᱟᱱᱮ ᱤᱧᱟᱹᱜ ᱠᱮᱢᱮᱨᱟ ᱵᱟᱭ ᱵᱷᱟᱜᱮ ᱛᱤᱧᱟᱹ, ᱳᱭ ᱡᱚᱱᱱᱚ ᱚᱲᱟᱜ ᱵᱷᱤᱛᱨᱤ ᱨᱮᱫᱚ ᱯᱚᱨᱤᱥᱠᱟᱨ ᱵᱟᱭ ᱧᱮᱞᱚᱜ ᱠᱟᱱ ᱛᱤᱧᱟᱹ, ᱫᱚᱢᱮ ᱡᱷᱟᱯᱥᱟ ᱧᱮᱞᱚᱜ ᱠᱟᱱ ᱛᱤᱧᱟᱹ᱾ ᱟᱨ ᱱᱚᱜᱼᱚᱭ ᱪᱟᱞ ᱠᱷᱚᱱ ᱫᱟᱜ ᱮ ᱰᱷᱟᱞᱟᱣ ᱮᱫᱟ, ᱱᱚᱣᱟ ᱦᱚᱸ ᱚᱱᱟ ᱱᱤᱭᱚᱢ ᱨᱮᱜᱮ ᱯᱟᱲᱟᱜᱼᱟ᱾ ᱳᱭ ᱡᱚᱱᱱᱚ ᱱᱚᱣᱟ ᱦᱚᱸᱭ ᱠᱟᱹᱢᱤ, ᱢᱟᱱᱮ ᱱᱚᱣᱟ ᱦᱚᱸᱭ ᱠᱚᱨᱟᱣ ᱮᱫᱟ ᱟᱨᱠᱤ᱾ ᱟᱨ ᱟᱞᱮ ᱫᱚ ᱱᱚᱜᱼᱚ ᱱᱚᱝᱠᱟ ᱜᱮ ᱵᱚᱸᱜᱟ ᱞᱮ ᱟᱹᱜᱩ ᱠᱚᱣᱟ᱾ ᱚᱠᱚᱭ ᱠᱚ ᱪᱮᱫ ᱞᱮᱠᱟ ᱯᱮ ᱟᱹᱜᱩ ᱠᱚᱣᱟ, ᱠᱚᱢᱮᱱᱴ ᱠᱟᱛᱮ ᱢᱤᱛᱟᱹᱧ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱥᱟᱱᱟᱢ ᱠᱚᱜᱮ ᱥᱟᱹᱜᱩᱱ ᱧᱤᱫᱟᱹ᱾